ᱡᱚᱦᱟᱨ ᱜᱮ ᱥᱟᱱᱟᱢ ᱠᱚᱜᱮ᱾ ᱛᱮᱦᱮᱧᱟᱜ ᱵᱷᱤᱰᱤᱭᱳ ᱫᱚ ᱟᱹᱰᱤ ᱫᱩᱠ ᱥᱟᱞᱟᱜ ᱜᱤᱧ ᱵᱮᱱᱟᱣᱮᱫ ᱛᱟᱵᱚᱱᱟ᱾ ᱢᱟᱱᱮ ᱟᱵᱚ ᱵᱚᱱ ᱥᱟᱯᱳᱨᱴ ᱫᱟ ᱡᱮ ᱚᱞᱪᱤᱠᱤ ᱦᱟᱨᱟ ᱵᱩᱨᱩᱜ ᱢᱟ, ᱡᱷᱟᱲᱠᱷᱚᱸᱰ ᱨᱮ ᱞᱟᱹᱜᱩᱜ ᱢᱟ, ᱛᱚᱵᱮ ᱳᱭᱮᱥᱴ ᱵᱮᱝᱜᱚᱞ ᱨᱮ ᱞᱟᱹᱜᱩ ᱠᱟᱱᱟ᱾ ᱤᱧ ᱢᱤᱫᱴᱮᱡ ᱥᱟᱱᱛᱟᱞᱤ ᱢᱤᱰᱤᱭᱟᱢ ᱨᱮᱱ ᱢᱟᱪᱮᱫ ᱠᱟᱹᱱᱟᱹᱧ, ᱟᱨ ᱱᱚᱣᱟ ᱢᱮᱱᱛᱮ ᱟᱹᱰᱤ ᱞᱟᱡᱟᱣ ᱜᱤᱧ ᱵᱩᱡᱽ ᱫᱟ ᱟᱨ ᱟᱹᱰᱤ ᱮᱫᱮᱨ ᱦᱚᱸᱧ ᱟᱹᱭᱠᱟᱹᱣ ᱫᱟ᱾ ᱳᱭᱮᱥᱴ ᱵᱮᱝᱜᱚᱞ ᱨᱮᱱ ᱦᱚᱲ, ᱟᱯᱮ ᱨᱮᱱ ᱜᱤᱫᱽᱨᱟᱹ ᱫᱚ ᱚᱠᱚᱨ ᱚᱞᱪᱤᱠᱤ ᱯᱮ ᱯᱟᱲᱦᱟᱣ ᱦᱚᱪᱚᱭᱮᱫ ᱠᱚᱣᱟ? ᱥᱟᱱᱛᱟᱞᱤ ᱢᱤᱰᱤᱭᱟᱢ ᱥᱠᱩᱞ ᱫᱚ ᱪᱮᱫᱟᱜ ᱠᱷᱟᱹᱞᱤ ᱜᱮ ᱢᱮᱱᱟᱜ ᱠᱟᱜᱼᱟ? ᱢᱟᱱᱮ ᱱᱤᱛᱚᱜ ᱱᱟᱦᱟᱜ ᱡᱟᱦᱟᱸ ᱚᱞᱪᱤᱠᱤ ᱤᱫᱤ ᱠᱟᱛᱮ ᱨᱟᱯᱟᱪᱟ ᱪᱟᱞᱟᱜ ᱠᱟᱱᱟ, ᱟᱭᱢᱟ ᱦᱚᱲ ᱠᱚ ᱵᱤᱨᱳᱫᱷᱮᱫ ᱛᱟᱵᱚᱱᱟ ᱱᱚᱣᱟ ᱚᱞᱪᱤᱠᱤ, ᱛᱚᱵᱮ ᱟᱹᱰᱤ ᱜᱟᱱ ᱦᱚᱲ ᱱᱟᱦᱟᱜ ᱥᱟᱯᱳᱨᱴ ᱠᱚ ᱮᱢ ᱫᱟ᱾ ᱛᱚᱵᱮ ᱳᱭᱮᱥᱴ ᱵᱮᱝᱜᱚᱞ ᱨᱮᱢᱟ ᱞᱟᱹᱜᱩ ᱚᱞᱨᱮᱰᱤ ᱢᱮᱱᱟᱜ ᱠᱟᱜ ᱜᱮᱭᱟ, ᱟᱨ ᱱᱚᱰᱮ ᱚᱞᱚᱜ ᱯᱟᱲᱦᱟᱣ ᱠᱚ ᱥᱮᱬᱟᱭᱮᱫ ᱠᱟᱱ ᱜᱮᱭᱟ ᱥᱚᱨᱠᱟᱨᱤ ᱵᱷᱟᱵᱮ᱾ ᱡᱟᱦᱟᱸ ᱡᱷᱟᱲᱠᱷᱚᱸᱰ ᱨᱮ ᱱᱟᱦᱟᱜ ᱞᱟᱹᱜᱩᱜ ᱞᱟᱹᱜᱤᱫ, ᱟᱨ ᱚᱱᱟ ᱠᱷᱟᱹᱛᱤᱨ ᱛᱮᱜᱮ ᱱᱟᱦᱟᱜ ᱦᱟᱱᱟ ᱥᱮᱨᱢᱟ ᱦᱚᱸᱵᱚᱱ ᱧᱮᱞ ᱞᱮᱫᱟ ᱟᱹᱰᱤ ᱜᱟᱱ ᱨᱟᱯᱟᱪᱟ ᱦᱩᱭ ᱞᱮᱱᱟ, ᱟᱨ ᱱᱚᱣᱟ ᱥᱮᱨᱢᱟ ᱦᱚᱸ ᱵᱚᱱ ᱧᱮᱞᱮᱫ ᱠᱟᱱ ᱜᱮᱭᱟ ᱟᱹᱰᱤ ᱜᱟᱱ ᱜᱮ ᱨᱟᱯᱟᱪᱟ ᱥᱤᱨᱡᱟᱹᱣ ᱟᱠᱟᱱᱟ᱾ ᱱᱚᱣᱟ ᱨᱟᱯᱟᱪᱟ ᱨᱮ ᱱᱟᱦᱟᱜ ᱵᱚᱱ ᱧᱮᱞ ᱠᱚᱣᱟ ᱡᱷᱟᱲᱠᱷᱚᱸᱰ ᱨᱮ ᱠᱤᱪᱷᱤ ᱜᱟᱱ ᱥᱟᱱᱛᱟᱲ ᱜᱮ ᱢᱮᱱᱟᱜ ᱠᱚᱣᱟ ᱡᱟᱦᱟᱸᱭ ᱫᱚ ᱪᱮᱫ ᱞᱮᱠᱟᱱ ᱥᱟᱱᱛᱟᱲ ᱠᱟᱱ ᱵᱟᱝ ᱠᱚ, ᱪᱮᱫ ᱞᱮᱠᱟ ᱵᱟᱝ ᱩᱱᱠᱩᱣᱟᱜ ᱵᱩᱡᱽ ᱨᱮ ᱢᱮᱱᱟᱜ ᱟᱠᱟᱫ, ᱚᱱᱟ ᱦᱚᱸ ᱵᱩᱡᱷᱟᱹᱣ ᱵᱟᱝ ᱧᱟᱢᱚᱜ ᱠᱟᱱᱟ᱾ ᱟᱨ ᱦᱟᱱᱟ ᱱᱟᱣᱟ ᱩᱞᱴᱟᱹ ᱯᱟᱞᱴᱟ ᱯᱚᱭᱮᱱᱴ ᱤᱫᱤ ᱠᱟᱛᱮᱫ ᱜᱮ ᱱᱟᱦᱟᱜ ᱡᱟᱦᱟᱸ ᱫᱚᱠᱚ ᱵᱤᱨᱳᱫᱷᱮᱫ ᱠᱟᱱᱟ᱾ ᱛᱚᱵᱮ ᱡᱟᱦᱟᱸ ᱱᱟᱦᱟᱜ ᱞᱟᱦᱟ ᱨᱮᱜᱮᱧ ᱢᱮᱱ ᱠᱮᱫ ᱛᱟᱵᱚᱱᱟ, ᱟᱹᱰᱤ ᱫᱩᱠ ᱥᱟᱞᱟᱜ ᱜᱮ ᱛᱮᱦᱮᱧᱟᱜ ᱵᱷᱤᱰᱤᱭᱳ ᱫᱚᱧ ᱵᱮᱱᱟᱣ ᱮᱫᱟ ᱱᱚᱣᱟ ᱠᱷᱟᱹᱛᱤᱨ ᱛᱮ, ᱵᱤᱨᱳᱫᱷ ᱢᱟ ᱦᱚᱲ ᱠᱚ ᱵᱤᱨᱳᱫᱷᱮᱫ ᱠᱟᱱ ᱜᱮ, ᱟᱨ ᱥᱟᱯᱳᱨᱴᱟᱨ ᱤᱧ ᱧᱮᱞᱮᱫ ᱠᱚᱣᱟ ᱟᱹᱰᱤ ᱠᱚ ᱥᱟᱯᱳᱨᱴ ᱮᱫᱟ᱾ ᱤᱧᱟᱹᱜ ᱪᱟᱞᱟᱣ ᱟᱠᱟᱱ ᱥᱮ ᱤᱱᱟᱹ ᱞᱟᱦᱟ ᱨᱮᱱᱟᱜ ᱵᱷᱤᱰᱤᱭᱳ ᱠᱚ ᱡᱟᱦᱟᱸ ᱱᱟᱦᱟᱜ ᱟᱯᱞᱳᱰ ᱟᱠᱟᱫᱼᱟ ᱟᱵᱚ ᱯᱷᱮᱥᱵᱩᱠ ᱛᱟᱞᱟᱛᱮ ᱥᱮ ᱤᱭᱩᱴᱩᱵᱽ ᱛᱟᱞᱟᱨᱮ, ᱡᱟᱦᱟᱸ ᱠᱚᱧ ᱟᱯᱞᱳᱰ ᱟᱠᱟᱫᱟ, ᱡᱚᱛᱚ ᱵᱷᱤᱰᱤᱭᱳ ᱨᱮᱜᱮ ᱢᱟᱱᱮ ᱟᱹᱰᱤ ᱜᱟᱱ ᱥᱟᱯᱳᱨᱴ ᱦᱮᱡ ᱟᱠᱟᱱᱟ, ᱟᱹᱰᱤ ᱜᱟᱱ ᱠᱚᱢᱮᱱᱴ ᱦᱮᱡ ᱟᱠᱟᱱᱟ᱾ ᱛᱚᱵᱮ ᱡᱩᱫᱤ ᱱᱚᱣᱟ ᱡᱤᱱᱤᱥᱴᱟ ᱤᱧ ᱢᱮᱱᱟ ᱡᱮ ᱥᱟᱯᱳᱨᱴ ᱢᱟᱯᱮ ᱥᱟᱯᱳᱨᱴᱮᱫ ᱠᱟᱱ ᱛᱟᱵᱚᱱ, ᱛᱚᱵᱮ ᱠᱤ ᱟᱯᱮ ᱠᱚᱨᱮᱱ ᱜᱤᱫᱽᱨᱟᱹ ᱠᱤ ᱚᱞᱪᱤᱠᱤ ᱯᱮ ᱯᱟᱲᱦᱟᱣ ᱦᱚᱪᱚᱭᱮᱫ ᱠᱚᱣᱟ? ᱢᱟᱱᱮ ᱥᱟᱱᱛᱟᱞᱤ ᱢᱤᱰᱤᱭᱟᱢ ᱥᱠᱩᱞ ᱠᱚ ᱡᱟᱦᱟᱸ ᱠᱚ ᱱᱟᱦᱟᱜ ᱢᱮᱱᱟᱜᱼᱟ, ᱪᱮᱫᱟᱜ ᱚᱱᱟ ᱠᱚ ᱥᱠᱩᱞ ᱫᱚ ᱠᱷᱟᱹᱞᱤ? ᱠᱚᱞᱮᱡᱽ ᱠᱚᱨᱮ ᱱᱟᱦᱟᱜ ᱡᱟᱦᱟᱸ ᱰᱤᱜᱽᱨᱤ ᱠᱳᱨᱥ ᱠᱚ ᱢᱮᱱᱟᱜ ᱟᱠᱟᱫ, ᱚᱸᱰᱮ ᱦᱚᱸ ᱚᱱᱟ ᱱᱟᱦᱟᱜ 40-50ᱴᱤ ᱡᱩᱫᱤ ᱠᱮᱱᱰᱤᱰᱮᱴ, ᱢᱟᱱᱮ ᱥᱴᱩᱰᱮᱱᱴ ᱡᱩᱫᱤ ᱠᱚ ᱵᱷᱚᱨᱛᱤ ᱫᱟᱲᱮᱭᱟᱜ ᱠᱷᱟᱡ, ᱚᱸᱰᱮ ᱵᱟᱨᱭᱟ ᱯᱮᱭᱟ ᱥᱴᱩᱰᱮᱱᱴ ᱠᱚ ᱵᱷᱚᱨᱛᱤᱜ ᱠᱟᱱᱟ᱾ ᱪᱮᱫᱟᱜ? ᱤᱧ ᱢᱤᱫᱴᱮᱡ ᱥᱟᱱᱛᱟᱞᱤ ᱢᱤᱰᱤᱭᱟᱢ ᱨᱮᱱ ᱢᱟᱪᱮᱫ ᱠᱟᱹᱱᱟᱹᱧ, ᱟᱨ ᱱᱚᱣᱟ ᱢᱮᱱᱛᱮ ᱟᱹᱰᱤ ᱞᱟᱡᱟᱣ ᱜᱤᱧ ᱵᱩᱡᱽ ᱫᱟ ᱟᱨ ᱟᱹᱰᱤ ᱮᱫᱮᱨ ᱦᱚᱸᱧ ᱟᱹᱭᱠᱟᱹᱣ ᱫᱟ ᱡᱮ ᱢᱟᱱᱮ ᱟᱵᱚ ᱵᱚᱱ ᱥᱟᱯᱳᱨᱴ ᱫᱟ ᱡᱮ ᱚᱞᱪᱤᱠᱤ ᱦᱟᱨᱟ ᱵᱩᱨᱩᱜ ᱢᱟ, ᱡᱷᱟᱲᱠᱷᱚᱸᱰ ᱨᱮ ᱞᱟᱹᱜᱩᱜ ᱢᱟ, ᱟᱨ ᱳᱭᱮᱥᱴ ᱵᱮᱝᱜᱚᱞ ᱠᱷᱚᱱᱟᱜ ᱟᱹᱰᱤ ᱜᱟᱱ ᱜᱚᱲᱚ ᱧᱟᱢᱚᱜ ᱠᱟᱱᱟ, ᱥᱟᱯᱳᱨᱴ ᱠᱚ ᱮᱢᱚᱜ ᱠᱟᱱᱟ᱾ ᱛᱚᱵᱮ ᱠᱤ ᱳᱭᱮᱥᱴ ᱵᱮᱝᱜᱚᱞ ᱨᱮᱱ ᱦᱚᱲ, ᱟᱯᱮ ᱨᱮᱱ ᱜᱤᱫᱽᱨᱟᱹ ᱫᱚ ᱚᱠᱚᱨ ᱚᱞᱪᱤᱠᱤ ᱯᱮ ᱯᱟᱲᱦᱟᱣ ᱦᱚᱪᱚᱭᱮᱫ ᱠᱚᱣᱟ? ᱥᱟᱱᱛᱟᱞᱤ ᱢᱤᱰᱤᱭᱟᱢ ᱥᱠᱩᱞ ᱫᱚ ᱪᱮᱫᱟᱜ ᱠᱷᱟᱹᱞᱤ ᱜᱮ ᱢᱮᱱᱟᱜ ᱟᱠᱟᱫᱼᱟ? ᱱᱚᱰᱮ ᱢᱟ ᱥᱠᱩᱞ ᱠᱚᱞᱮᱡᱽ ᱡᱚᱛᱚ ᱜᱮ ᱢᱮᱱᱟᱜ, ᱟᱵᱚ ᱯᱤᱯᱤ ᱠᱷᱚᱱ ᱜᱤᱫᱽᱨᱟᱹ ᱵᱚᱱ ᱯᱟᱲᱦᱟᱣ ᱫᱟᱲᱮ ᱟᱠᱚᱣᱟ ᱯᱤᱡᱤ ᱫᱷᱟᱹᱵᱤᱡ, ᱥᱟᱶᱛᱮ ᱵᱤᱮᱰ ᱰᱤᱮᱰ ᱡᱚᱛᱚ ᱜᱮ ᱢᱮᱱᱟᱜ ᱟᱠᱟᱫᱼᱟ ᱱᱚᱛᱮ ᱱᱟᱦᱟᱜ ᱳᱭᱮᱥᱴ ᱵᱮᱝᱜᱚᱞ ᱨᱮᱫᱚ᱾ ᱛᱚ ᱪᱮᱫᱟᱜ ᱵᱟᱯᱮ ᱵᱷᱚᱨᱛᱤᱭᱮᱫ ᱠᱚᱣᱟ? ᱟᱨ ᱟᱵᱚ ᱵᱚᱱ ᱵᱟᱲᱟᱭ ᱜᱮᱭᱟ ᱵᱮᱥ ᱠᱟᱛᱮ ᱡᱮ ᱫᱤᱠᱩ ᱜᱤᱫᱽᱨᱟᱹ ᱫᱚ ᱱᱚᱰᱮ ᱫᱚ ᱱᱟᱦᱟᱜ ᱵᱟᱠᱚ ᱵᱷᱚᱨᱛᱤᱜᱼᱟ, ᱥᱮ ᱮᱴᱟᱜ ᱪᱷᱟᱹᱛᱤᱠ ᱡᱟᱹᱛᱤ ᱨᱮᱱ ᱜᱤᱫᱽᱨᱟᱹ ᱫᱚ ᱱᱚᱰᱮ ᱫᱚ ᱵᱟᱠᱚ ᱵᱷᱚᱨᱛᱤᱜᱼᱟ᱾ ᱵᱷᱚᱨᱛᱤ ᱞᱮᱱᱠᱷᱟᱱ ᱫᱚ ᱟᱵᱚᱨᱮᱱ ᱥᱟᱱᱛᱟᱲ ᱜᱤᱫᱽᱨᱟᱹ ᱠᱚ ᱵᱷᱚᱨᱛᱤᱜᱼᱟ᱾ ᱟᱨ ᱥᱚᱨᱠᱟᱨ ᱢᱤᱫ ᱞᱮᱠᱟᱛᱮ ᱱᱟᱦᱟᱜ ᱱᱚᱰᱮ ᱢᱮᱱ ᱦᱚᱪᱚᱭᱮᱫᱟᱭ ᱡᱮ ᱟᱯᱮ ᱨᱮᱱ ᱥᱴᱩᱰᱮᱱᱴ ᱠᱚ ᱠᱚᱢᱟᱣ ᱜᱮᱭᱟ, ᱟᱞᱮ ᱵᱳᱨᱰ ᱵᱟᱞᱮ ᱮᱢᱚᱜᱼᱟ᱾ ᱟᱨ ᱟᱵᱚ ᱱᱟᱦᱟᱜ ᱩᱱᱠᱩ ᱢᱟᱫᱽᱨᱟᱥᱟ ᱡᱟᱦᱟᱸ ᱞᱮᱠᱟ ᱵᱳᱨᱰ ᱠᱚ ᱦᱟᱛᱟᱣ ᱟᱠᱟᱫ, ᱢᱟᱫᱽᱨᱟᱥᱟ ᱵᱳᱨᱰ, ᱛᱚ ᱟᱵᱚ ᱱᱟᱦᱟᱜ ᱚᱱᱠᱟ ᱥᱟᱱᱛᱟᱞᱤ ᱢᱤᱰᱤᱭᱟᱢ ᱛᱮ ᱥᱟᱱᱛᱟᱞᱤ ᱵᱳᱨᱰ ᱦᱟᱛᱟᱣ ᱵᱚᱱ ᱜᱚᱴᱟᱣ ᱟᱠᱟᱫᱼᱟ ᱥᱮᱵᱚᱱ ᱜᱩᱱᱟᱹᱱ ᱠᱟᱱᱟ᱾ ᱛᱚᱵᱮ ᱥᱴᱩᱰᱮᱱᱴ ᱢᱟ ᱩᱠᱩᱨ ᱠᱚ ᱛᱟᱵᱚᱱ? ᱡᱮᱢᱚᱱ ᱦᱳᱥᱴᱮᱞ ᱡᱩᱫᱤ ᱠᱚ ᱮᱢᱚᱜ ᱠᱷᱟᱡ, ᱛᱚ ᱥᱴᱩᱰᱮᱱᱴ ᱦᱚᱸᱠᱚ ᱧᱮᱞ ᱠᱚᱣᱟ ᱥᱮ, ᱡᱮ ᱛᱤᱱᱟᱹᱜ ᱜᱟᱱ ᱥᱴᱩᱰᱮᱱᱴ ᱢᱮᱱᱟᱜ ᱠᱚᱣᱟ ᱵᱟᱹᱱᱩᱜ ᱠᱚᱣᱟ, ᱚᱠᱟ ᱠᱚᱨᱮᱱ ᱥᱴᱩᱰᱮᱱᱴ ᱢᱮᱱᱟᱜ ᱠᱚᱣᱟ, ᱥᱩᱨ ᱨᱮᱱ ᱥᱩᱯᱩᱨ ᱨᱮᱱ, ᱛᱤᱱᱟᱹᱜ ᱡᱷᱟᱹᱞ ᱨᱮᱱ, ᱦᱮᱸ, ᱛᱚᱵᱮ ᱥᱮ ᱦᱳᱥᱴᱮᱞ ᱠᱚᱨᱮᱱᱟᱜ ᱰᱤᱢᱟᱱᱰ ᱦᱚᱸᱠᱚ ᱫᱚᱦᱚᱭᱟ ᱥᱮᱵᱚᱱ ᱫᱚᱦᱚᱭᱮᱫᱟ᱾ ᱚᱱᱮ ᱚᱱᱠᱟ ᱜᱮ ᱱᱟᱦᱟᱜ ᱵᱳᱨᱰ ᱨᱮᱱᱟᱜ ᱰᱤᱢᱟᱱᱰ ᱡᱚᱠᱷᱚᱱ ᱵᱚᱱ ᱫᱚᱦᱚᱭᱮᱫᱟ, ᱛᱚ ᱠᱚ ᱧᱮᱞ ᱮᱫᱟ ᱡᱮ ᱟᱵᱚᱨᱮᱱ ᱥᱴᱩᱰᱮᱱᱴ ᱟᱨ ᱛᱤᱱᱟᱹᱜ ᱜᱟᱱ ᱢᱮᱱᱟᱜ ᱠᱚᱣᱟ ᱵᱟᱹᱱᱩᱜ ᱠᱚᱣᱟ᱾ ᱛᱚ ᱮᱠ ᱮᱠᱴᱤ ᱦᱟᱭ ᱥᱠᱩᱞ ᱵᱮᱱᱟᱣ ᱟᱠᱟᱱᱟ, ᱚᱠᱟ ᱨᱮᱫᱚ HS ᱫᱷᱟᱹᱵᱤᱡ, ᱚᱠᱟ ᱨᱮᱫᱚ ᱢᱟᱫᱽᱫᱷᱚᱢᱤᱠ ᱫᱷᱟᱹᱵᱤᱡ, ᱚᱠᱟ ᱨᱮᱫᱚ ᱟᱯᱟᱨ ᱯᱨᱟᱭᱢᱟᱨᱤ, ᱚᱠᱟ ᱨᱮᱫᱚ ᱯᱨᱟᱭᱢᱟᱨᱤ᱾ ᱯᱨᱟᱭᱢᱟᱨᱤ ᱨᱮᱱᱟᱜ ᱱᱟᱡᱮᱦᱟᱞ ᱚᱵᱚᱥᱛᱷᱟ ᱢᱟ ᱢᱮᱱᱟᱜ ᱜᱮ, ᱵᱟᱰᱟᱭ ᱜᱮᱭᱟᱵᱚᱱ ᱡᱮ ᱵᱟᱝᱞᱟ ᱢᱤᱰᱤᱭᱟᱢ ᱛᱮᱜᱮ ᱱᱟᱦᱟᱜ 10-15ᱴᱤ ᱜᱤᱫᱽᱨᱟᱹ ᱠᱚ ᱦᱩᱭᱩᱜ ᱠᱟᱱᱟ, ᱟᱨ ᱟᱵᱚ ᱥᱟᱱᱛᱟᱞᱤ ᱢᱤᱰᱤᱭᱟᱢ ᱫᱚ ᱱᱟᱦᱟᱜ ᱛᱤᱱᱟᱹᱜ ᱜᱟᱱ ᱠᱚ ᱦᱩᱭᱩᱜᱼᱟ᱾ ᱛᱚᱵᱮ ᱱᱟᱦᱟᱜ ᱯᱨᱟᱭᱢᱟᱨᱤ ᱞᱮᱵᱮᱞ ᱫᱚᱧ ᱵᱟᱹᱜᱤᱭᱟᱫᱟ, ᱡᱟᱦᱟᱸ ᱟᱯᱟᱨ ᱯᱨᱟᱭᱢᱟᱨᱤ ᱠᱚ ᱢᱮᱱᱟᱜᱼᱟ, ᱦᱟᱭ ᱥᱠᱩᱞ ᱠᱚ ᱢᱮᱱᱟᱜ ᱟᱠᱟᱫ, ᱚᱱᱟ ᱠᱚᱨᱮ ᱥᱴᱩᱰᱮᱱᱴ ᱠᱚᱫᱚ ᱚᱠᱚᱨ ᱯᱮ ᱵᱷᱚᱨᱛᱤᱭᱮᱫ ᱠᱚᱣᱟ? ᱛᱚᱵᱮ ᱱᱚᱝᱠᱟ ᱠᱟᱛᱮ ᱫᱚ ᱱᱟᱦᱟᱜ ᱟᱵᱚ ᱫᱩᱢᱠᱟ ᱨᱮ ᱥᱮ ᱢᱟᱱᱮ ᱡᱷᱟᱲᱠᱷᱚᱸᱰ ᱨᱮ ᱡᱩᱫᱤ ᱱᱚᱣᱟ ᱞᱟᱹᱜᱩᱜᱼᱟ, ᱛᱚ ᱡᱮᱢᱚᱱ ᱳᱭᱮᱥᱴ ᱵᱮᱝᱜᱚᱞ ᱨᱮ ᱞᱟᱹᱜᱩ ᱠᱟᱱᱟ, ᱟᱹᱰᱤ ᱜᱟᱱ ᱥᱮᱨᱢᱟ ᱦᱩᱭᱱᱟ, ᱱᱚᱰᱮ ᱵᱟᱵᱚᱱ ᱦᱟᱨᱟ ᱵᱩᱨᱩ ᱫᱟᱲᱮᱭᱟᱜ ᱠᱟᱱᱟ᱾ ᱱᱚᱰᱮ ᱫᱚ ᱡᱟᱦᱟᱸᱭᱟᱜ ᱵᱮᱨᱛᱷᱚᱛᱟ ᱫᱚ ᱵᱟᱹᱱᱩᱜ ᱠᱟᱜᱼᱟ, ᱥᱚᱨᱠᱟᱨ ᱟᱡ ᱞᱮᱠᱟᱛᱮ ᱟᱡ ᱮ ᱢᱮᱱᱫᱟᱭ, ᱟᱨ ᱥᱚᱨᱠᱟᱨ ᱨᱮᱱ ᱦᱚᱲ ᱢᱟᱵᱚᱱ ᱵᱟᱲᱟᱭ ᱠᱚᱜᱮ ᱪᱮᱫ ᱞᱮᱠᱟᱱᱟ ᱠᱚ᱾ ᱦᱮᱸ, ᱟᱵᱚ ᱫᱚ ᱱᱟᱦᱟᱜ ᱱᱤᱛᱚᱝ ᱢᱟᱱᱮ ᱟᱵᱚ ᱵᱚᱱ ᱢᱮᱱᱫᱟ, ᱰᱤᱢᱟᱱᱰ ᱫᱟᱵᱚᱱ, ᱠᱤᱱᱛᱩ ᱩᱱᱠᱩ ᱟᱠᱚᱣᱟᱜ ᱠᱤᱪᱷᱩ ᱠᱨᱟᱭᱴᱮᱨᱤᱭᱟ ᱢᱮᱱᱟᱜᱼᱟ, ᱚᱱᱟ ᱯᱷᱤᱞᱟᱯ ᱠᱚ ᱢᱮᱛᱟ ᱵᱚᱱ ᱠᱟᱱᱟ, ᱟᱨ ᱚᱱᱟ ᱵᱟᱵᱚᱱ ᱯᱷᱤᱞ ᱫᱟᱲᱮᱭᱟᱜ ᱠᱟᱱᱟ᱾ ᱛᱚ ᱱᱟᱦᱟᱜ ᱡᱷᱟᱲᱠᱷᱚᱸᱰ ᱨᱮᱦᱚᱸ ᱱᱟᱦᱟᱜ ᱡᱟᱦᱟᱸ ᱢᱟᱱᱮ ᱱᱤᱛᱚᱝ ᱵᱤᱨᱳᱫᱷ ᱪᱟᱞᱟᱜ ᱠᱟᱱᱟ, ᱡᱩᱫᱤ ᱞᱟᱹᱜᱩᱜᱼᱟ ᱚᱸᱰᱮ, ᱛᱚ ᱢᱟᱱᱮ ᱞᱟᱹᱜᱩ ᱨᱮᱱᱟᱜ ᱯᱨᱚᱥᱮᱥ ᱫᱚ 99% ᱢᱮᱱᱟᱜᱼᱟ, ᱟᱨ ᱚᱱᱟ ᱯᱨᱚᱥᱮᱥ ᱯᱩᱨᱟᱹᱣ ᱞᱮᱱᱠᱷᱟᱡ ᱜᱮ ᱚᱸᱰᱮ ᱫᱚ ᱞᱟᱹᱜᱩᱜ ᱠᱟᱱᱟ ᱦᱟᱸᱜ᱾ ᱛᱚ ᱚᱸᱰᱮ ᱱᱟᱦᱟᱜ ᱵᱚᱱ ᱧᱮᱞᱟ ᱡᱮ ᱡᱩᱫᱤ ᱞᱟᱹᱜᱩᱜ ᱠᱟᱱᱟ, ᱛᱟᱦᱞᱮ ᱞᱟᱹᱜᱩ ᱠᱟᱛᱮ ᱱᱟᱦᱟᱜ ᱛᱤᱱᱟᱹᱜ ᱜᱟᱱ ᱥᱟᱠᱥᱮᱥᱯᱷᱩᱞ ᱦᱩᱭᱩᱜᱼᱟ᱾ ᱟᱨ ᱡᱮᱢᱚᱱ ᱳᱭᱮᱥᱴ ᱵᱮᱝᱜᱚᱞ ᱨᱮ ᱱᱟᱦᱟᱜ ᱵᱟᱵᱚᱱ ᱥᱟᱠᱥᱮᱥᱯᱷᱩᱞ ᱫᱟᱲᱮ ᱠᱟᱣᱫᱟ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱜᱮ ᱢᱮᱢᱮᱱᱟᱜ ᱱᱟᱦᱟᱜ ᱛᱟᱦᱮᱸ ᱠᱟᱱᱟ᱾ ᱥᱟᱱᱟᱢ ᱠᱚᱜᱮᱧ ᱱᱮᱦᱚᱨᱚᱜᱼᱟ, ᱢᱟ ᱟᱯᱮ ᱠᱚᱨᱮᱱ ᱜᱤᱫᱽᱨᱟᱹ ᱠᱚ ᱚᱞᱚᱜ ᱯᱟᱲᱦᱟᱣ ᱦᱚᱪᱚ ᱠᱚᱯᱮ᱾ ᱟᱨ ᱟᱵᱚ ᱥᱟᱱᱛᱟᱲ ᱠᱟᱱᱟ ᱵᱚᱱ, ᱛᱚ ᱥᱟᱱᱛᱟᱞᱤ ᱢᱤᱰᱤᱭᱟᱢ ᱫᱚ ᱚᱵᱮᱥ ᱯᱟᱲᱦᱟᱣ ᱦᱚᱪᱚ ᱠᱚᱛᱟ ᱵᱚᱱ ᱯᱮ᱾ ᱛᱚ ᱱᱚᱣᱟ ᱜᱮ ᱱᱮᱦᱚᱨᱤᱧ ᱫᱚᱦᱚᱭᱮᱫᱟ ᱛᱮᱦᱮᱧᱟᱜ ᱵᱷᱤᱰᱤᱭᱳ ᱨᱮ᱾ ᱢᱟ ᱛᱚᱵᱮ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱢᱩᱪᱟᱹᱫ ᱥᱮᱫ ᱡᱚᱦᱟᱨ᱾